ᱢᱟᱜ ᱨᱟᱹᱯᱩᱫ ᱵᱮᱱ, ᱢᱟᱜ ᱨᱟᱹᱯᱩᱫ ᱵᱮᱱ, ᱴᱮᱞᱟᱨ ᱵᱮᱱ᱾ ᱩᱱᱤᱭᱟᱜ ᱥᱮᱸᱜᱮᱞ ᱵᱟᱝ ᱦᱩᱭᱱᱟ᱾ ᱱᱤᱛᱚᱜ ᱡᱟᱦᱟᱸ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱴᱷᱟᱹᱠᱩᱨᱢᱩᱸᱰᱟᱹ ᱵᱞᱚᱠ, ᱢᱩᱠᱛᱟᱹᱡᱷᱩᱨᱤ, ᱥᱟᱱᱛᱟᱲ ᱛᱮᱠᱚ ᱢᱮᱛᱟᱜ ᱠᱟᱱᱟ ᱢᱩᱠᱩᱴᱡᱷᱩᱨ ᱟᱹᱛᱩ᱾ ᱟᱯᱮ ᱯᱮ ᱧᱮᱞᱮᱜᱼᱟ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ, ᱡᱟᱦᱟᱸᱭ ᱳᱰᱨᱟᱯ ᱴᱤᱢ ᱨᱮ ᱛᱟᱦᱮᱸ ᱠᱟᱱᱟᱭ ᱥᱤᱛᱟᱨᱟᱢ ᱢᱩᱨᱢᱩ ᱜᱚᱢᱠᱮ ᱛᱤᱠᱤᱱᱟᱜ ᱥᱟᱨᱟ ᱥᱮᱸᱜᱮᱞ᱾ ᱚᱱᱟ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ, ᱟᱹᱠᱤᱱᱟᱜ ᱥᱟᱨᱟ ᱥᱮᱸᱜᱮᱞ᱾ ᱫᱩᱠ ᱨᱮᱭᱟᱜ ᱠᱟᱛᱷᱟ, ᱚᱠᱟ ᱦᱤᱞᱳᱜ ᱚᱱᱟ ᱢᱚᱦᱟᱱᱚᱫᱤ ᱜᱟᱰᱟ ᱨᱮ, ᱢᱟᱨᱟᱝ ᱜᱟᱰᱟ ᱨᱮ ᱢᱤᱫᱴᱤᱡ ᱦᱟᱹᱛᱤ ᱟᱬᱜᱚ ᱞᱮᱱ ᱛᱟᱦᱮᱸᱱᱮ, ᱢᱮᱱᱠᱷᱟᱱ ᱥᱚᱨᱠᱟᱨᱟᱜ ᱦᱩᱠᱩᱢ, ᱦᱟᱹᱠᱤᱢᱟᱜ ᱦᱩᱠᱩᱢ, ᱟᱹᱠᱤᱱ ᱩᱱᱤ ᱦᱟᱹᱛᱤ ᱫᱩᱜ ᱫᱚᱦᱚᱭ ᱞᱟᱹᱜᱤᱫ ᱛᱮᱦᱮᱧ ᱱᱚᱣᱟ ᱥᱟᱶᱛᱟ ᱛᱟᱞᱟ ᱨᱮᱠᱤᱱ ᱥᱚᱦᱤᱫ ᱟᱠᱟᱱᱟ᱾ ᱟᱹᱠᱤᱱ ᱦᱚᱸ ᱳᱰᱨᱟᱯ ᱴᱤᱢ ᱥᱟᱶᱛᱮ ᱚᱱᱟ ᱵᱟᱱ ᱜᱟᱰᱟ ᱫᱟᱜ ᱨᱮᱠᱤᱱ ᱟᱹᱛᱩ ᱞᱮᱱ ᱛᱟᱦᱮᱸᱫ, ᱡᱟᱦᱟᱸ ᱠᱤᱱ ᱵᱚᱸᱜᱟ ᱛᱟᱞᱟᱭᱮᱱᱟ᱾ ᱛᱮᱦᱮᱧ ᱟᱹᱠᱤᱱᱟᱜ ᱥᱟᱨᱟ ᱥᱮᱸᱜᱮᱞ ᱥᱩᱨ ᱨᱮᱞᱤᱧ ᱛᱤᱸᱜᱩ ᱟᱠᱟᱱᱟ᱾ ᱥᱟᱹᱨᱤᱜᱮ ᱥᱤᱛᱟᱨᱟᱢ ᱜᱚᱢᱠᱮ, ᱟᱹᱵᱤᱱᱟᱜ ᱡᱟᱝ ᱵᱟᱦᱟ ᱦᱟᱱᱟ ᱯᱩᱨᱤ ᱨᱮ ᱡᱤᱭᱟᱹᱲ ᱜᱮ ᱛᱟᱦᱮᱱ ᱢᱟ᱾ ᱪᱮᱫ ᱛᱮᱞᱤᱧ ᱥᱟᱨᱦᱟᱣ ᱵᱤᱱᱟ? ᱥᱟᱨᱟ ᱵᱷᱟᱨᱚᱛ ᱨᱤᱱ ᱟᱹᱫᱤᱢ ᱡᱟᱹᱛᱤ ᱡᱟᱦᱟᱸ ᱛᱤᱱᱟᱹᱜ ᱜᱮ ᱥᱟᱨᱦᱟᱣ ᱞᱮ ᱮᱢᱟ ᱯᱮ, ᱮᱱ ᱨᱮᱦᱚᱸ ᱵᱟᱞᱮ ᱮᱢ ᱪᱟᱵᱟ ᱫᱟᱲᱮᱭᱟᱵᱤᱱᱟ᱾ ᱱᱚᱣᱟ ᱟᱹᱛᱩ, ᱱᱩᱠᱩ ᱢᱟᱹᱡᱷᱤ ᱢᱚᱬᱮ ᱦᱚᱲ ᱠᱚ ᱛᱤᱸᱜᱩ ᱟᱠᱟᱱᱟ᱾ ᱱᱟᱥᱮᱱᱟᱜ ᱢᱤᱫᱴᱤᱡ ᱢᱟᱹᱡᱷᱤ ᱵᱟᱵᱟ ᱵᱚ ᱠᱩᱞᱤ ᱧᱚᱜᱮᱭᱟ᱾ ᱢᱟᱹᱡᱷᱤ ᱵᱟᱵᱟ, ᱡᱚᱦᱟᱨ᱾ ᱟᱹᱵᱤᱱ ᱵᱤᱱ ᱵᱟᱲᱟᱭ ᱟᱠᱟᱫᱮᱭᱟ, ᱥᱤᱛᱟᱨᱟᱢ ᱵᱟᱹᱵᱩ ᱵᱤᱱ ᱵᱟᱲᱟᱭ ᱟᱠᱟᱫᱮᱭᱟ? ᱦᱳᱭ, ᱵᱟᱲᱟᱭ ᱟᱠᱟᱫᱮᱭᱟ᱾ ᱩᱱᱠᱤᱱᱟᱜ ᱪᱮᱫ ᱞᱮᱠᱟ ᱠᱷᱚᱵᱚᱨ ᱵᱤᱱ ᱵᱟᱲᱟᱭᱟ? ᱩᱱᱤ ᱢᱟ ᱦᱟᱹᱛᱤ ᱫᱟᱜ ᱠᱷᱚᱱ ᱚᱣᱟᱨ ᱫᱟᱜ ᱠᱚ ᱵᱚᱞᱚ ᱞᱮᱱᱟ ᱠᱚ᱾ ᱮᱱᱠᱷᱟᱱ ᱚᱱᱟ ᱟᱠᱚᱣᱟᱜ ᱞᱟᱹᱣᱠᱟᱹ ᱛᱟᱠᱚ ᱩᱞᱴᱟᱹᱣ ᱮᱱᱟ, ᱟᱠᱚ ᱦᱚᱸ ᱚᱱᱟ ᱥᱟᱶᱛᱮ ᱧᱩᱨ ᱟᱠᱟᱱᱟ ᱫᱟᱜ ᱨᱮ, ᱵᱚᱦᱟᱣ ᱟᱠᱟᱱᱟ ᱠᱚ᱾ ᱟᱨ ᱵᱚᱦᱟᱣ ᱟᱠᱟᱱᱟ ᱠᱚ᱾ ᱦᱳᱭ᱾ ᱫᱩᱠ ᱨᱮᱭᱟᱜ ᱠᱟᱛᱷᱟ, ᱛᱮᱦᱮᱧ ᱢᱮᱫ ᱫᱟᱜ ᱦᱚᱸ ᱯᱮᱲᱮ ᱯᱮᱲᱮ ᱥᱟᱨᱥᱟᱣ ᱚᱰᱚᱠᱚᱜ ᱠᱟᱱᱟ ᱥᱤᱛᱟᱨᱟᱢ ᱜᱚᱢᱠᱮ ᱛᱤᱠᱤᱱᱟᱜ ᱠᱟᱛᱷᱟ ᱩᱭᱦᱟᱹᱨ ᱞᱮᱠᱷᱟᱱ᱾ ᱟᱠᱚ ᱚᱲᱟᱜ ᱨᱮᱱ ᱦᱚᱲ ᱞᱤᱧ ᱠᱩᱞᱤ ᱞᱮᱫ ᱠᱚᱣᱟ, ᱫᱮᱞᱟ ᱵᱚᱱ ᱚᱱᱠᱟ ᱜᱮ ᱟᱨᱦᱚᱸ ᱛᱤᱱᱟᱹᱜ ᱜᱟᱱ ᱟᱹᱛᱩ ᱢᱚᱬᱮ ᱦᱚᱲ ᱠᱚᱵᱚ ᱠᱩᱞᱤ ᱠᱚᱣᱟ᱾ ᱱᱚᱣᱟ ᱰᱤᱲᱢᱤ ᱞᱮᱠᱟᱱ ᱫᱩᱠ ᱛᱮᱦᱮᱧ ᱟᱵᱚ ᱧᱟᱢ ᱟᱠᱟᱫ ᱠᱚ ᱱᱚᱣᱟ ᱢᱩᱠᱩᱴᱡᱷᱩᱨ ᱟᱹᱛᱩ ᱨᱮ᱾ ᱳᱰᱤᱥᱟ ᱢᱚᱭᱩᱨᱵᱷᱚᱸᱡᱽ ᱠᱷᱚᱱ ᱡᱚᱜᱽᱫᱤᱥ ᱢᱩᱨᱢᱩ᱾ ଟିକେ ଆଉ ଗୋଟେ ଥାଉ, ପଜ୍ କରେଇଦେବ। ମୋର ଯେମିତି ଯେତିକି କଥା କହିବାର ଅଛି, ସେ କରେଇଦେବ। ଯିବେ? ଆମର ଯେଉଁ ସିପାହୀ ସୀତାରାମ ମୁର୍ମୁ ଥିଲେ, ବହୁତ ହି ବାହାଦୁର ଲୋକ ଥିଲେ। ତାଙ୍କର ମାନେ ଓଡ୍ରାଫର ଯେଉଁ କାମ, ଯେଉଁ ସାହସ ତାର, ମାନେ କିଛି କମ୍ପାରିଜନ୍ ନାହିଁ। 500ରୁ ଉର୍ଦ୍ଧ୍ୱ ଲୋକଙ୍କର ଜୀବନ ସେ ବଞ୍ଚାଇଥିଲେ ତାଙ୍କର ପୁରା କାରକିର୍ଦ୍ଦିରେ। ଏଇଟା ବାହାଦୁରତାର ହିଁ ତାଙ୍କର ଗୋଟେ ପରିଣାମ ସ୍ୱରୂପ ଯେଉଁ ସେଦିନର ଯେଉଁ ଇନସିଡେଣ୍ଟ ଭିତରେ ତାଙ୍କର ମାର୍ଟିରଡମ୍ ପ୍ରାପ୍ତ କରିଛନ୍ତି। ଗୋଟେ ମାନେ ଏଇଟା ଆମର ରାଜ୍ୟ ଦେଶର ସେବା ପାଇଁ ଗୋଟେ ସର୍ବୋଚ୍ଚ ସୁପ୍ରିମ୍ ସାକ୍ରିଫାଇସ୍ କରିଛନ୍ତି ତାଙ୍କର, ତାଙ୍କ ପରିବାର ଲୋକ। ତଥାପି ମୁଁ ତାଙ୍କ ଘର ଲୋକଙ୍କୁ ଆମ ତରଫରୁ ଏଇଟା ଜଣାଇବା ଚାହିଁବି କି ଆମେ ପୁଲିସର, ଆମର ପିଲା ସୀତାରାମ ମୁର୍ମୁ ତାଙ୍କର ଯେଉଁ ବି, ଯେଉଁ ପ୍ରକାରର ସେ କାର୍ଯ୍ୟ କରିଛନ୍ତି, ତା ପ୍ରତି ଆମେ ବାଧ୍ୟ ଅଛୁ। ଆମର ଦାୟିତ୍ୱ ହେଉଛି କି ତାଙ୍କ ପରିବାର ଆଉ ସମସ୍ତଙ୍କର ଭଲରେ ଖ୍ୟାଲ ରଖିବା ପାଇଁ, ସେଇଟା ପାଇଁ ଆମେ ସବୁ ଯେଉଁ ଷ୍ଟେପ୍ସ ଅଛନ୍ତି ନିଆଯାଉଛନ୍ତି। ଠିକ୍। ଦାବି ରଖିଥିଲେ। ସାର୍, ଗୋଟେ କହିଦେଇଛି ମୁଁ ସେଇଟା। ପରିବାରର ଦାବି ରଖିଥିଲେ ସାର୍, କ'ଣ ତାଙ୍କୁ ଆଶ୍ୱାସନା ଦିଆଗଲା? ସେଟା ହିଁ ମୁଁ କହୁଛି କି ଏଇଟା ଆମର ପିଲା ଥିଲେ ସୀତାରାମ ମୁର୍ମୁ, ତାଙ୍କର ଯେଉଁ ଆମର ଯେଉଁ ସାକ୍ରିଫାଇସ୍ କରିଛନ୍ତି ଆମ ଡିପାର୍ଟମେଣ୍ଟ ପାଇଁ ତଥାପି ସମାଜ ପାଇଁ, ତାଙ୍କର ସବୁ ପ୍ରକାରର ସାହାଯ୍ୟ ତଥାପି ମାନେ ଆମେ ଦାୟିତ୍ୱ ଅଛି ଆମର କି ତାଙ୍କ ପରିବାରର ଭଲ ଭାବରେ ସବୁ କରାଇଦେବା, ତାଙ୍କର ଫ୍ୟୁଚରରେ ବି ଯେମିତି ହେଲେ କିଛି ଅସୁବିଧା ହେବ ନାହିଁ। ଠିକ୍। ᱟᱹᱞᱤᱧᱟᱜ ᱧᱩᱛᱩᱢ ᱫᱚ ᱢᱤᱥᱮᱥ ᱫᱟᱱᱜᱤ ᱢᱩᱨᱢᱩ, ᱡᱟᱦᱟᱸᱭ ᱱᱟᱦᱟᱜ ᱵᱚᱱ ᱢᱮᱱᱮᱜᱼᱟ᱾ ᱟᱹᱞᱤᱧᱤᱡ ᱦᱟᱡᱵᱮᱱᱰ ᱮ ᱥᱚᱦᱤᱫ ᱟᱠᱟᱱᱟ᱾ ᱟᱨ ᱫᱩᱠ ᱨᱮᱭᱟᱜ ᱠᱟᱛᱷᱟ, ᱱᱤᱡᱮᱨ ᱦᱚᱲ ᱞᱤᱧ ᱟᱫ ᱟᱠᱟᱫᱮᱭᱟ᱾ ᱟᱨ ᱡᱚᱛᱚᱡ ᱜᱮ ᱚᱯᱷᱤᱥᱟᱨ ᱠᱚᱢᱟ ᱠᱚ ᱦᱮᱡ ᱞᱮᱱᱟ, ᱟᱨ ᱡᱟᱦᱟᱸ ᱡᱟᱦᱟᱸ ᱟᱹᱞᱤᱧᱟᱜ ᱫᱟᱹᱵᱤ ᱞᱤᱧ ᱢᱮᱱ ᱟᱠᱟᱫᱼᱟ, ᱟᱹᱰᱤ ᱞᱟᱜᱮ ᱠᱚ ᱯᱩᱨᱚᱱᱟ ᱢᱮᱱᱛᱮ ᱠᱚ ᱟᱥᱟ ᱠᱚ ᱮᱢ ᱟᱠᱟᱫ ᱞᱤᱧᱟ᱾ ᱢᱮᱱᱠᱷᱟᱱ ᱱᱤᱛᱚᱜ ᱫᱷᱟᱹᱨᱤᱡ ᱛᱮ ᱪᱮᱫ ᱠᱷᱚᱡᱽ ᱠᱷᱚᱵᱚᱨ ᱦᱚᱸ ᱚᱱᱟ ᱨᱮᱭᱟᱜ ᱫᱚ ᱵᱟᱹᱞᱤᱧ ᱵᱟᱰᱟᱭ ᱟᱠᱟᱫᱼᱟ᱾ ᱛᱤᱱᱟᱹᱜ ᱦᱩᱭ ᱟᱠᱟᱱᱟ ᱪᱮ ᱵᱟᱭ ᱦᱩᱭ ᱟᱠᱟᱱᱟ, ᱚᱱᱟ ᱫᱚ ᱵᱟᱹᱞᱤᱧ ᱵᱟᱰᱟᱭ ᱟᱠᱟᱫᱼᱟ᱾ ᱢᱮᱱᱠᱷᱟᱱ ᱟᱹᱞᱤᱧᱟᱜ ᱫᱟᱹᱵᱤ ᱫᱚᱞᱤᱧ ᱮᱢ ᱟᱠᱟᱫᱼᱟ ᱡᱮ ᱡᱚᱛᱚᱣᱟᱜ ᱚᱱᱩᱠᱚᱢᱯᱟ ᱨᱟᱥᱤ ᱠᱚ ᱮᱢᱟᱞᱤᱧ ᱢᱟ, ᱜᱤᱫᱽᱨᱟᱹ ᱯᱤᱫᱽᱨᱟᱹ ᱯᱟᱲᱦᱟᱜ ᱨᱮᱭᱟᱜ, ᱟᱹᱞᱤᱧᱟᱜ ᱯᱮᱱᱥᱚᱱ, ᱟᱨ ᱜᱤᱫᱽᱨᱟᱹ ᱠᱚ ᱡᱚᱠᱷᱚᱱ 18 ᱵᱚᱨᱥᱚ ᱯᱚᱨᱮ ᱠᱚ ᱦᱩᱭᱩᱜᱼᱟ, ᱛᱚ ᱵᱟᱵᱟᱣᱟᱜ ᱪᱟᱹᱠᱨᱤ ᱠᱚ ᱧᱟᱢᱟ, ᱥᱤ ᱜᱨᱮᱰ ᱪᱟᱹᱠᱨᱤ ᱧᱟᱢ ᱞᱟᱹᱜᱤᱫ ᱞᱤᱧ ᱫᱟᱹᱵᱤ ᱟᱠᱟᱫᱼᱟ᱾ ᱛᱚ ᱟᱹᱞᱤᱧᱟᱜ ᱟᱥᱟ ᱤᱱᱟᱹᱜ ᱯᱩᱨᱚᱱ ᱢᱟ, ᱥᱚᱨᱠᱟᱨ ᱴᱷᱮᱱ ᱠᱷᱚᱱ ᱟᱹᱰᱤ ᱟᱹᱰᱤ ᱞᱤᱧ ᱱᱮᱦᱚᱨᱮᱜᱼᱟ᱾ ᱟᱨ ᱟᱯᱮ ᱢᱤᱰᱤᱭᱟ ᱫᱟᱫᱟ ᱫᱟᱹᱭ ᱠᱚ ᱡᱚᱛᱚ ᱜᱮᱞᱤᱧ ᱱᱮᱦᱚᱨᱮᱫ ᱯᱮᱭᱟ, ᱟᱹᱞᱤᱧᱟᱜ ᱠᱟᱛᱷᱟ ᱥᱚᱨᱠᱟᱨ ᱴᱷᱮᱱ ᱡᱮᱢᱚᱱ ᱥᱮᱴᱮᱨ ᱯᱮ ᱟᱨ ᱟᱹᱞᱤᱧᱟᱜ ᱫᱟᱹᱵᱤ ᱯᱩᱨᱚᱱ ᱯᱮ᱾ ᱤᱱᱟᱹ ᱜᱮᱞᱤᱧ ᱢᱮᱱᱟ᱾ ᱱᱤᱛ ᱵᱷᱳᱨ ᱯᱨᱚᱥᱟᱥᱚᱱ ᱚᱠᱚᱭ ᱠᱚᱠᱚ ᱥᱮᱴᱮᱨ ᱞᱮᱱᱟ, ᱨᱟᱡᱽᱱᱮᱛᱟ ᱠᱚ ᱚᱠᱚᱭ ᱠᱚ ᱟᱹᱵᱤᱱ ᱴᱷᱮᱱ ᱠᱚ ᱥᱮᱴᱮᱨ ᱞᱮᱱᱟ? ᱥᱮᱴᱮᱨ ᱞᱮᱱᱟ ᱠᱚ, ᱨᱟᱡᱽᱱᱮᱛᱟ ᱦᱚᱸᱠᱚ ᱥᱮᱴᱮᱨ ᱞᱮᱱᱟ, ᱯᱨᱚᱥᱟᱥᱚᱱ ᱦᱚᱸ ᱡᱚᱛᱚ ᱜᱮᱠᱚ ᱥᱮᱴᱮᱨ ᱞᱮᱱᱟ᱾ ᱛᱚᱵᱮ ᱧᱩᱛᱩᱢ ᱠᱚᱢᱟ ᱟᱹᱞᱤᱧ ᱦᱚᱸ ᱤᱭᱟᱹ ᱜᱮᱞᱤᱧ ᱛᱟᱦᱮᱸ ᱠᱟᱱᱟ, ᱠᱤᱱᱛᱩ ᱫᱩᱠ ᱠᱟᱛᱷᱟ ᱠᱚ ᱠᱩᱞᱤ ᱞᱮᱫ ᱵᱤᱱᱟ? ᱦᱚᱸ, ᱫᱩᱠ ᱠᱟᱛᱷᱟ ᱠᱚ ᱠᱩᱞᱤ ᱞᱮᱫ ᱞᱤᱧᱟ᱾ ᱡᱚᱛᱚ ᱜᱮᱠᱚ ᱵᱩᱡᱷᱟᱹᱣ ᱢᱮᱱᱛᱮ ᱠᱚ ᱟᱥᱟ ᱠᱚ ᱮᱢ ᱟᱠᱟᱫ ᱞᱤᱧᱟ, ᱢᱮᱱᱠᱷᱟᱱ ᱢᱟᱲᱟᱝ ᱥᱮᱫᱟᱜ ᱠᱟᱛᱷᱟ ᱢᱟ ᱵᱟᱹᱞᱤᱧ ᱞᱟᱹᱭ ᱫᱟᱲᱮᱭᱟᱜ ᱠᱟᱱᱟ, ᱪᱮᱫ ᱦᱩᱭᱩᱜ ᱠᱟᱱᱟ, ᱛᱤᱱᱟᱹᱜ ᱟᱹᱞᱤᱧᱟᱜ ᱠᱟᱛᱷᱟ ᱨᱮᱠᱚ ᱫᱚᱦᱚᱭᱮᱫᱼᱟ ᱪᱮ ᱵᱟᱠᱚ ᱫᱚᱦᱚᱭᱮᱫᱼᱟ, ᱚᱱᱟ ᱢᱟ ᱢᱟᱲᱟᱝ ᱜᱮ ᱧᱮᱞᱚᱜᱚᱜᱼᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱩᱫᱷᱚᱫᱮᱵ ᱢᱩᱨᱢᱩ᱾ ᱢᱟᱱᱮ ᱱᱤᱛᱚᱜ ᱡᱟᱦᱟᱸᱭ ᱵᱚᱸᱜᱟ ᱛᱟᱞᱟᱭᱮᱱᱟ ᱥᱤᱛᱟᱨᱟᱢ ᱢᱩᱨᱢᱩ, ᱩᱱᱤ ᱥᱤᱛᱟᱨᱟᱢ ᱢᱩᱨᱢᱩᱧ ᱢᱟᱨᱟᱝ ᱫᱟᱫᱟ ᱠᱟᱹᱱᱟᱹᱧ ᱤᱧ ᱫᱚ, ᱵᱩᱡᱷᱟᱹᱣ᱾ ᱟᱨ ᱟᱹᱛᱩ ᱫᱚ ᱦᱩᱭᱩᱜ ᱠᱟᱱᱟ ᱢᱚᱭᱩᱨᱵᱷᱚᱸᱡᱽ ᱡᱮᱞᱟ, ᱟᱵᱚ ᱴᱷᱟᱹᱠᱩᱨᱢᱩᱸᱰᱟᱹ ᱵᱞᱚᱠ ᱨᱮ ᱯᱟᱲᱟᱜ ᱠᱟᱱᱟ ᱢᱩᱠᱛᱟᱡᱷᱩᱨᱤ ᱟᱹᱛᱩ ᱱᱟᱦᱟᱜ, ᱢᱩᱠᱩᱴᱡᱷᱩᱨ ᱠᱚ ᱢᱮᱛᱟᱜ ᱠᱟᱱᱟ ᱥᱟᱱᱛᱟᱲ ᱛᱮ, ᱢᱩᱠᱩᱴᱡᱷᱩᱨ ᱟᱹᱛᱩ ᱫᱚ᱾ ᱜᱷᱚᱴᱚᱱᱟ ᱫᱚ ᱱᱚᱝᱠᱟ ᱠᱟᱱᱟ, ᱟᱵᱚ ᱡᱮ ᱱᱤᱛᱚᱜ ᱡᱮ ᱡᱟᱦᱟᱱᱟᱜ ᱥᱤᱛᱟᱨᱟᱢ ᱢᱩᱨᱢᱩ ᱵᱚᱸᱜᱟ ᱛᱟᱞᱟᱭᱮᱱᱟᱭ, ᱩᱱᱤ ᱫᱚ ᱟᱵᱚ ᱢᱮᱛᱟ ᱠᱚ ᱱᱩᱭ ᱡᱮ ᱩᱲᱤᱥᱥᱟ ᱯᱩᱞᱤᱥ ᱨᱮᱱᱟᱜ 6 ᱵᱟᱴᱟᱞᱤᱭᱚᱱ, ᱢᱟᱱᱮ ᱳᱰᱨᱟᱯ ᱛᱚᱨᱟ ᱥᱮᱫ ᱠᱷᱚᱱᱟᱜ ᱚᱸᱰᱮ ᱱᱟᱦᱟᱜ ᱢᱮᱱᱠᱷᱟᱱ ᱪᱟᱹᱠᱨᱤ ᱠᱟᱱ ᱛᱟᱦᱮᱸᱫ ᱚᱸᱰᱮ᱾ ᱮᱱᱠᱷᱟᱱ ᱡᱮᱛᱮ ᱵᱮᱲᱮ ᱱᱚᱣᱟ ᱡᱮ ᱢᱩᱸᱰᱩᱲᱤ ᱟᱵᱚ ᱢᱮᱱᱟᱜ ᱛᱟᱵᱚᱱ ᱢᱚᱦᱟᱱᱚᱫᱤ ᱨᱮ ᱢᱩᱸᱰᱩᱲᱤ ᱵᱨᱤᱡᱽ, ᱚᱱᱟ ᱵᱨᱤᱡᱽ ᱪᱮᱛᱟᱱ ᱨᱮ ᱚᱸᱰᱮ ᱢᱤᱫᱴᱤᱡ ᱦᱟᱹᱛᱤ, ᱩᱱᱤ ᱦᱟᱹᱛᱤ ᱮᱱᱠᱷᱟᱱ ᱩᱱᱤ ᱚᱠᱟ ᱥᱮᱫ ᱠᱷᱚᱱ ᱪᱚ ᱩᱱᱤ ᱫᱚ ᱪᱮᱫ ᱢᱟᱱᱮ ᱚᱸᱰᱮ ᱤᱭᱟᱹ ᱢᱟᱱᱮ ᱟᱹᱛᱩ ᱟᱹᱜᱩ ᱞᱮᱫᱮ ᱛᱮ ᱚᱸᱰᱮ ᱴᱷᱟᱠᱮᱫ ᱞᱮᱱᱟ, ᱰᱷᱟᱝ ᱞᱮᱱᱟ᱾ ᱩᱱᱤ ᱚᱸᱰᱮ ᱠᱷᱚᱱ ᱦᱚᱨ ᱵᱟᱭ ᱧᱟᱢ ᱞᱮᱫᱟ, ᱚᱠᱟ ᱥᱮᱫ ᱪᱟᱞᱟᱜ ᱚᱠᱟ ᱥᱮᱫ ᱵᱟᱝᱟ᱾ ᱮᱱᱠᱷᱟᱱ ᱟᱵᱚ ᱯᱷᱚᱨᱮᱥᱴ ᱰᱤᱯᱟᱨᱴᱢᱮᱱᱴ ᱥᱮᱫ ᱠᱷᱚᱱ ᱠᱚ ᱩᱱᱠᱩ ᱠᱚ ᱟᱨᱫᱟᱥ ᱠᱮᱜᱼᱟ ᱡᱮ ᱩᱱᱠᱩ ᱠᱚ ᱠᱚᱢᱯᱞᱮᱱ ᱠᱮᱜᱼᱟ ᱡᱮ ᱵᱟᱝᱟ ᱱᱚᱝᱠᱟ ᱚᱱᱠᱟ ᱳᱰᱨᱟᱯ ᱯᱟᱨᱴᱤ ᱠᱚ ᱥᱟᱯᱳᱨᱴ ᱠᱚ ᱤᱫᱤ ᱠᱮᱜᱼᱟ ᱡᱮ ᱳᱰᱨᱟᱯ ᱯᱟᱨᱴᱤ ᱠᱚ ᱛᱮᱦᱮᱧ ᱠᱚ ᱪᱟᱞᱟᱣ ᱮᱱᱛᱮ ᱟᱠᱚ ᱢᱮᱛᱟ ᱞᱮ ᱠᱟᱱᱟ ᱟᱞᱮ ᱱᱩᱭ ᱦᱟᱹᱛᱤ ᱱᱚᱰᱮ ᱠᱷᱚᱱ ᱞᱟᱜᱟ ᱚᱰᱚᱠ ᱟᱞᱮ ᱯᱮ᱾ ᱚᱱᱟ ᱠᱷᱚᱱ ᱚᱸᱰᱮ ᱠᱷᱚᱱ ᱩᱱᱤ ᱵᱚᱠᱚᱧ ᱵᱚᱭᱦᱟ ᱫᱚ ᱚᱸᱰᱮ ᱜᱮ ᱢᱟᱱᱮ ᱢᱩᱸᱰᱩᱲᱤ ᱪᱟᱞᱟᱣ ᱞᱮᱱ ᱛᱟᱦᱮᱸᱫ᱾ ᱚᱱᱟ ᱟᱠᱚ ᱢᱟᱱᱮ ᱪᱮᱫ ᱚᱯᱟᱨᱮᱥᱚᱱ ᱰᱤᱭᱩᱴᱤ ᱨᱮ ᱚᱸᱰᱮ ᱠᱚ ᱪᱟᱞᱟᱣ ᱞᱮᱱᱟ ᱢᱩᱸᱰᱩᱲᱤ ᱦᱟᱹᱛᱤ ᱞᱟᱜᱟ᱾ ᱮᱱᱠᱷᱟᱱ ᱦᱟᱹᱛᱤ ᱨᱮ ᱪᱟᱞᱟᱣ ᱮᱱᱟ ᱠᱚ, ᱵᱳᱴ ᱨᱮᱠᱚ ᱫᱮᱡ ᱮᱱᱟ, ᱦᱟᱹᱛᱤ ᱦᱚᱸᱠᱚ ᱞᱟᱜᱟ ᱵᱟᱲᱟ ᱠᱮᱫᱮᱭᱟ᱾ ᱠᱤᱱᱛᱩ ᱚᱸᱰᱮ ᱩᱱᱟᱹᱜ ᱰᱷᱮᱨ ᱫᱟᱜ ᱛᱟᱦᱮᱸ ᱠᱟᱱᱟ, ᱩᱱᱟᱹᱜ ᱰᱷᱮᱨ ᱫᱟᱜ ᱚᱱᱠᱟ ᱥᱩᱨ ᱚᱱᱠᱟ ᱞᱤᱸᱡᱤᱱ ᱠᱟᱱᱟ, ᱢᱟᱱᱮ ᱟᱪᱟᱱᱚᱠ ᱜᱮ ᱟᱠᱚᱣᱟᱜ ᱵᱳᱴ ᱨᱮᱠᱚ ᱫᱮᱡ ᱞᱮᱱᱟ ᱛᱤᱱᱟᱹᱜ, ᱥᱟᱛ ᱡᱚᱱ ᱠᱚ ᱫᱮᱡ ᱞᱮᱱᱟ᱾ ᱥᱟᱛ ᱡᱚᱱ ᱠᱚ ᱫᱮᱡ ᱞᱮᱱᱟ, ᱚᱸᱰᱮ ᱠᱷᱚᱱ ᱢᱚᱬᱮ ᱦᱚᱲ ᱫᱚ ᱟᱠᱚ ᱠᱚᱲᱟ, ᱟᱠᱚᱨᱮᱱ, ᱟᱨ ᱵᱟᱨ ᱦᱚᱲ ᱫᱚ ᱦᱩᱭᱩᱜ ᱠᱟᱱᱟ ᱢᱤᱰᱤᱭᱟ ᱠᱚᱲᱟ, ᱵᱟᱨ ᱦᱚᱲ ᱠᱤᱱ ᱛᱟᱦᱮᱸ ᱠᱟᱱᱟ ᱢᱤᱰᱤᱭᱟ ᱠᱷᱚᱱ᱾ ᱮᱱᱠᱷᱟᱱ ᱚᱸᱰᱮ ᱠᱷᱚᱱ ᱟᱪᱟᱱᱚᱠ ᱚᱸᱰᱮ ᱩᱱᱟᱹᱜ ᱥᱚᱠᱛᱚ ᱫᱟᱜ ᱞᱤᱸᱡᱤᱱ ᱠᱟᱱᱟ, ᱩᱱᱟᱹᱜ ᱡᱳᱨ ᱞᱤᱸᱡᱤᱱ ᱠᱟᱱᱟ, ᱟᱪᱟᱱᱚᱠ ᱜᱮ ᱵᱳᱴᱮ ᱚᱨ ᱠᱮᱫ ᱛᱟᱠᱚᱣᱟ, ᱚᱨ ᱠᱮᱫ, ᱚᱨ ᱠᱮᱫ, ᱚᱨ ᱠᱮᱫ, ᱜᱚᱦᱚᱲ ᱧᱩᱨ ᱠᱮᱫ ᱠᱚᱣᱟ ᱯᱚᱞ ᱞᱟᱛᱟᱨ᱾ ᱯᱚᱞ ᱞᱟᱛᱟᱨ ᱡᱮᱛᱮ ᱜᱚᱦᱚᱲ ᱧᱩᱨ ᱠᱮᱫ ᱠᱚᱣᱟᱭ, ᱚᱸᱰᱮ ᱠᱷᱚᱱ ᱟᱨ ᱯᱚᱞ ᱞᱟᱛᱟᱨ ᱚᱱᱠᱟ ᱦᱟᱱᱛᱮ ᱱᱟᱛᱮ ᱫᱟᱜ ᱪᱷᱤᱞᱠᱟᱹᱜ ᱠᱟᱱᱟ, ᱰᱷᱮᱞᱠᱟᱜ ᱠᱟᱱᱟ, ᱦᱟᱱᱛᱮ ᱱᱟᱛᱮ, ᱦᱟᱱᱛᱮ ᱱᱟᱛᱮ ᱪᱷᱤᱞᱠᱟᱹᱜ ᱠᱟᱱᱟ᱾ ᱚᱸᱰᱮ ᱠᱷᱚᱱ ᱮᱱᱨᱮᱦᱚᱸ ᱟᱹᱰᱤ ᱯᱚᱨᱡᱚᱱᱛᱚ ᱪᱮᱥᱴᱟ ᱠᱮᱫ ᱜᱮᱭᱟ, ᱯᱟᱭᱨᱟ ᱚᱰᱚᱠᱚᱜ ᱪᱮᱥᱴᱟ ᱠᱮᱫ ᱜᱮᱭᱟᱭ᱾ ᱠᱤᱱᱛᱩ ᱵᱟᱭ ᱞᱟᱹᱭ ᱚᱱᱟ ᱠᱟᱛᱷᱟ ᱪᱮᱫ, ᱚᱠᱟ ᱥᱮᱫ ᱟᱛᱚᱢ ᱨᱮ ᱛᱟᱹᱯᱤᱧ ᱮᱱᱟ ᱥᱮ ᱪᱤᱠᱟᱹᱭᱮᱱᱟ, ᱚᱱᱟ ᱠᱷᱩᱱᱴᱤ ᱯᱤᱞᱟᱨ ᱠᱷᱩᱱᱴᱤ ᱨᱮ ᱛᱟᱹᱯᱤᱧ ᱮᱱᱟ ᱥᱮ ᱪᱤᱠᱟᱹᱭᱮᱱᱟ, ᱚᱸᱰᱮ ᱠᱷᱚᱱ ᱵᱟᱹᱭ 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 ᱛᱮ ᱛᱟᱭᱚᱢ ᱫᱚ ᱢᱟᱱᱮ ᱚᱸᱰᱮ ᱠᱷᱚᱱ ᱚᱠᱟ ᱥᱮᱫ ᱨᱮ ᱢᱟᱱᱮ ᱟᱫ ᱮᱱᱟ ᱟᱨ ᱧᱟᱢ ᱦᱚᱸ ᱵᱟᱠᱚ ᱧᱟᱢ ᱞᱮᱫᱮᱭᱟ᱾ ᱦᱮᱸ, ᱥᱚᱨᱠᱟᱨ ᱠᱷᱚᱱ ᱪᱮᱫ ᱠᱚ ᱥᱚᱦᱚᱡᱳᱜᱽ? ᱛᱟᱨᱯᱚᱨᱮ ᱚᱸᱰᱮ ᱠᱷᱚᱱ ᱦᱟᱯᱮ ᱚᱱᱟ, ᱚᱸᱰᱮ ᱠᱷᱚᱱᱮ ᱪᱟᱞᱟᱣᱮᱱᱟ, ᱛᱟᱭᱚᱢ ᱚᱸᱰᱮ ᱠᱷᱚᱱ ᱵᱟᱠᱚ ᱧᱟᱢ ᱞᱮᱫᱟ, ᱵᱟᱠᱚ ᱧᱟᱢ ᱞᱮᱫᱟ᱾ ᱵᱟᱨᱥᱤᱧ ᱯᱚᱨᱮ, ᱢᱤᱫ ᱫᱤᱱ ᱯᱚᱨᱮ ᱫᱚᱥᱟᱨ ᱦᱤᱞᱳᱜ ᱩᱛᱟᱹᱨ ᱚᱱᱠᱟ ᱯᱟᱱᱛᱮ ᱯᱟᱱᱛᱮ ᱛᱮᱠᱚ ᱧᱟᱢ ᱠᱮᱫᱟ, ᱞᱟᱛᱟᱨ ᱥᱮᱫ ᱞᱟᱛᱟᱨ ᱨᱮ ᱛᱟᱹᱯᱩᱜ ᱞᱮᱱᱟ᱾ ᱚᱸᱰᱮ ᱠᱷᱚᱱ ᱯᱳᱥᱴᱢᱚᱨᱴᱚᱢ ᱠᱮᱫᱟ ᱠᱚ, ᱟᱹᱜᱩ ᱠᱮᱫᱟ ᱠᱚ, ᱚᱸᱰᱮ ᱠᱷᱚᱱ ᱰᱤᱯᱟᱨᱴᱢᱮᱱᱴ ᱛᱚᱨᱚᱯ ᱡᱟᱦᱟᱸ ᱠᱟᱹᱢᱤ ᱦᱩᱭᱱᱟ, ᱚᱸᱰᱮ ᱠᱷᱚᱱ ᱦᱚᱞᱟ ᱦᱩᱭᱩᱜ ᱠᱟᱱᱟ ᱛᱤᱱᱟᱹᱜ, 24 ᱛᱟᱹᱨᱤᱠᱷ, ᱦᱚᱞᱟ 24 ᱛᱟᱹᱨᱤᱠᱷ ᱦᱤᱞᱳᱜ, ᱦᱚᱞᱟ ᱫᱚ 25 ᱛᱟᱹᱨᱤᱠᱷ, ᱦᱳᱭ, 25 ᱛᱟᱹᱨᱤᱠᱷ ᱦᱤᱞᱳᱜ ᱧᱤᱫᱟᱹ ᱞᱮ ᱟᱹᱜᱩ ᱠᱮᱫᱟ, ᱱᱚᱰᱮ 12:30 ᱡᱚᱦᱚᱜ ᱥᱮᱴᱮᱨ ᱮᱱᱟ, ᱱᱚᱰᱮ ᱟᱹᱛᱩ ᱛᱮᱞᱮ ᱥᱮᱴᱮᱨ ᱠᱮᱫᱟ ᱧᱤᱫᱟᱹ 12:30 ᱜᱚᱴᱮ᱾ ᱚᱸᱰᱮ ᱠᱷᱚᱱ ᱟᱹᱰᱤᱜᱟᱱ ᱠᱟᱹᱢᱤ ᱡᱟᱦᱟᱸ ᱟᱵᱚ ᱥᱟᱱᱛᱟᱲ ᱨᱮ ᱡᱟᱦᱟᱸ ᱨᱤᱛ ᱠᱚ ᱢᱮᱱᱟᱜᱼᱟ, ᱠᱟᱹᱢᱤ ᱠᱚ ᱢᱮᱱᱟᱜᱼᱟ, ᱠᱟᱹᱢᱤ ᱠᱚ ᱛᱚᱨᱟᱣ ᱮᱱᱟ, ᱡᱚᱛᱚᱣᱟᱜ ᱪᱟᱵᱟᱭᱮᱱᱟ᱾ ᱚᱱᱠᱟᱛᱮ ᱚᱸᱰᱮ ᱠᱷᱚᱱ ᱟᱞᱮ ᱞᱮ ᱰᱤᱢᱟᱱᱰ ᱞᱮᱜᱼᱟ ᱡᱮ ᱥᱚᱨᱠᱟᱨ ᱛᱚᱨᱚᱯ ᱠᱷᱚᱱ ᱡᱮ ᱮᱴᱟᱜ ᱦᱚᱲ ᱡᱮᱢᱛᱤ ᱚᱨᱤᱱᱫᱚᱢ ᱫᱟᱥ, ᱡᱮᱛᱮ ᱟᱠᱚ ᱩᱲᱤᱭᱟᱹ, ᱟᱵᱚ ᱩᱲᱤᱭᱟᱹ ᱛᱟᱦᱮᱸ ᱠᱟᱱᱟ ᱚᱨᱤᱱᱫᱚᱢ ᱫᱟᱥ, ᱩᱱᱤ ᱡᱮᱢᱛᱤ ᱢᱩᱠᱷᱭᱚᱢᱚᱱᱛᱨᱤ ᱯᱟᱦᱴᱟ ᱥᱮᱫ ᱠᱷᱚᱱ ᱰᱤᱢᱟᱱᱰ ᱞᱮᱜᱼᱟ, ᱠᱳᱴᱤ ᱴᱟᱠᱟ ᱠᱚ ᱰᱤᱢᱟᱱᱰ ᱞᱮᱜᱼᱟ᱾ ᱚᱸᱰᱮ ᱠᱷᱚᱱ ᱩᱱᱠᱩ ᱛᱤᱱᱟᱹᱜ 4 ᱠᱳᱴᱤ ᱪᱮ ᱛᱤᱱᱟᱹᱜ ᱮᱢᱟᱫ ᱠᱚᱣᱟ᱾ ᱟᱨ ᱟᱠᱚ ᱚᱠᱟ ᱛᱚᱨᱚᱯ ᱠᱷᱚᱱ ᱚᱠᱟ 20 ᱞᱚᱠᱷᱚ ᱪᱮ ᱛᱤᱱᱟᱹᱜ ᱠᱚ ᱧᱟᱢ ᱠᱮᱜᱼᱟ, ᱵᱩᱡᱷᱟᱹᱣ, ᱚᱱᱮ ᱚᱱᱠᱟ ᱠᱟᱛᱷᱟ᱾ ᱟᱫᱚ ᱚᱱᱟ ᱦᱤᱥᱟᱹᱵ ᱛᱮ ᱟᱞᱮ ᱦᱚᱸ ᱞᱮ Audio Jungle.